ᱥᱟᱱᱟᱢ ᱠᱚᱜᱮ ᱡᱚᱦᱟᱨ᱾ ᱛᱮᱦᱮᱧ ᱫᱚ ᱟᱵᱚ ᱫᱷᱟᱹᱨᱛᱤ ᱯᱩᱨᱤ ᱥᱤᱨᱡᱚᱱ ᱤᱫᱤ ᱠᱟᱛᱮ ᱵᱚᱱ ᱵᱟᱰᱟᱭ ᱡᱚᱝᱟ᱾ ᱦᱟᱯᱲᱟᱢ ᱠᱚᱣᱟᱜ ᱠᱟᱛᱷᱟ ᱞᱮᱠᱟᱛᱮ, ᱟᱹᱜᱤᱞ ᱨᱮᱱᱟᱜ ᱯᱟᱹᱦᱤᱞ ᱡᱩᱜᱽ ᱨᱮᱫᱚ ᱱᱚᱣᱟ ᱫᱷᱟᱹᱨᱛᱤ ᱯᱩᱨᱤ ᱨᱮᱫᱚ ᱡᱤᱵᱽ ᱡᱤᱭᱟᱹᱞᱤ ᱪᱤᱞᱤ ᱦᱚᱸ ᱵᱟᱝ ᱠᱚ ᱛᱟᱦᱮᱸ ᱠᱟᱱᱟ᱾ ᱩᱱ ᱡᱚᱦᱚᱜ ᱫᱚ ᱜᱚᱴᱟ ᱯᱟᱲᱟ ᱠᱟᱲᱟᱝ ᱠᱟᱲᱟᱝ ᱧᱩᱛ ᱥᱩᱱ ᱜᱮ ᱛᱟᱦᱮᱸ ᱠᱟᱱᱟ᱾ ᱚᱱᱟ ᱠᱟᱲᱟᱝ ᱧᱩᱛᱟᱹᱛ ᱦᱚᱭ ᱠᱷᱳᱞ ᱨᱮ ᱢᱤᱫ ᱜᱚᱴᱟᱝ ᱥᱟᱵᱟᱫᱤᱠ ᱫᱤᱞ ᱫᱟᱲᱮ ᱛᱟᱦᱮᱸ ᱠᱟᱱᱟ᱾ ᱱᱩᱭ ᱫᱤᱞ ᱫᱟᱲᱮ ᱱᱚᱰᱮ ᱟᱡᱟᱜ ᱥᱟᱦᱟᱨᱟ ᱩᱫᱩᱜ ᱞᱟᱹᱜᱤᱫ ᱟᱹᱰᱤ ᱠᱩᱨᱩᱢᱩᱴᱩ ᱟᱸᱪ ᱯᱟᱸᱪ ᱟᱛᱮ ᱟᱡᱟᱜ ᱫᱟᱲᱮ ᱵᱟᱦᱟ ᱯᱷᱩᱴᱟᱹᱜ ᱮᱱᱟ᱾ ᱟᱫᱚ ᱚᱱᱟ ᱫᱟᱲᱮ ᱱᱚᱝᱠᱟ ᱠᱩᱨᱩᱢᱩᱴᱩ ᱵᱟᱲᱟ ᱠᱟᱛᱮ ᱞᱟᱲᱟᱣ ᱮᱱᱟ᱾ ᱞᱟᱲᱟᱣ ᱞᱟᱲᱟᱣ ᱛᱮ ᱡᱚᱠᱷᱚᱱ ᱥᱮᱸᱜᱮᱞ ᱞᱮᱠᱟᱭ ᱞᱚᱞᱚ ᱤᱫᱤᱭᱮᱱᱟ, ᱚᱱᱟ ᱟᱡᱟᱜ ᱮᱞᱟᱝ ᱫᱟᱲᱮ ᱥᱟᱱᱟᱢ ᱯᱟᱲᱟ ᱛᱟᱨᱥᱮᱭᱮᱱᱟ ᱟᱨ ᱚᱱᱟ ᱦᱚᱭ ᱜᱚᱴᱟ ᱫᱟᱹᱲ ᱟᱹᱪᱩᱨ ᱪᱩᱢᱲᱟᱹ ᱜᱩᱨᱞᱟᱹ ᱜᱩᱨᱞᱤ ᱵᱟᱹᱨᱰᱩ ᱞᱮᱠᱟ ᱫᱩᱨ ᱫᱩᱨᱟᱹᱣ ᱟᱹᱪᱩᱨᱮᱱᱟ᱾ ᱟᱫᱚ ᱚᱱᱟ ᱜᱷᱩᱨᱱᱤ ᱛᱟᱞᱟ ᱠᱷᱚᱱ ᱜᱮ ᱢᱤᱫ ᱵᱚᱸᱜᱟᱭ ᱯᱷᱩᱴᱟᱹᱜ ᱮᱱᱟ, ᱢᱮᱱᱮᱠ ᱥᱤᱥᱤᱨᱡᱚᱱᱤᱡ᱾ ᱟᱫᱚ ᱩᱱᱤ ᱵᱚᱸᱜᱟ ᱫᱚ ᱥᱩᱱ ᱟᱨ ᱧᱩᱛ ᱛᱟᱞᱟ ᱨᱮᱜᱮ ᱛᱷᱤᱨ ᱛᱷᱟᱨ ᱛᱚᱢ ᱡᱟᱹᱯᱤᱫ ᱟᱪᱮᱫ ᱨᱮᱜᱮ ᱛᱟᱦᱮᱸ ᱟᱠᱟᱭ ᱛᱟᱦᱮᱸ ᱮᱱᱟ᱾ ᱟᱫᱚ ᱢᱤᱫ ᱫᱤᱱ ᱫᱚ ᱟᱪᱠᱟ ᱜᱮ ᱢᱚᱱᱮ ᱨᱤᱡ ᱨᱟᱹᱥᱠᱟᱹ ᱛᱮ ᱫᱷᱟᱹᱨᱛᱤ ᱯᱩᱨᱤ ᱵᱮᱱᱟᱣ ᱞᱟᱹᱜᱤᱫ ᱠᱩᱠᱢᱩ ᱞᱮᱠᱟ ᱯᱩᱞᱩᱜ ᱯᱩᱞᱩᱜ ᱟᱸᱫᱷᱟ ᱵᱷᱟᱶ ᱢᱤᱫᱴᱟᱝ ᱟᱹᱰᱤ ᱢᱟᱨᱟᱝ ᱢᱟᱦᱲᱟ ᱫᱩᱨᱤᱵ ᱮ ᱧᱮᱞ ᱧᱟᱢ ᱠᱮᱫᱟᱭ᱾ ᱟᱫᱚ ᱛᱚᱢ ᱠᱷᱚᱱ ᱜᱮ ᱚᱝ ᱜᱚᱫ ᱮᱱᱟ᱾ ᱚᱱᱟ ᱫᱟᱲᱮ ᱫᱚ ᱵᱟᱨ ᱦᱟᱹᱴᱤᱧ ᱨᱮ ᱦᱟᱹᱴᱤᱧ ᱮᱱᱟ᱾ ᱢᱤᱫ ᱫᱚ ᱢᱟᱨᱟᱝ ᱵᱩᱨᱩ ᱟᱨ ᱢᱤᱫ ᱫᱚ ᱦᱩᱭᱩᱜ ᱠᱟᱱᱟ ᱡᱟᱦᱮᱨ ᱟᱭᱳ᱾ ᱱᱩᱠᱤᱱ ᱵᱟᱨᱭᱟ ᱵᱚᱸᱜᱟ ᱦᱚᱭ ᱫᱟᱲᱮ ᱛᱮ ᱥᱮᱨᱢᱟ ᱯᱩᱨᱤ ᱨᱮ ᱵᱟᱝ ᱧᱮᱧᱮᱞ ᱫᱟᱲᱮ ᱞᱮᱠᱟ ᱜᱷᱩᱨ ᱜᱷᱩᱨᱟᱹᱣ ᱜᱩᱨᱞᱟᱹᱣ ᱟᱹᱪᱩᱨ ᱮᱱᱟ ᱠᱤᱱ᱾ ᱡᱮᱞᱮᱠᱟ ᱥᱮᱨᱢᱟ ᱨᱮ ᱨᱤᱢᱤᱞ ᱫᱟᱜ ᱛᱟᱯᱟᱠᱤᱡ ᱞᱮᱱᱠᱷᱟᱱ ᱞᱟᱦᱟᱛᱮ ᱵᱤᱡᱽᱞᱤ ᱵᱤᱞᱤᱫ ᱢᱟᱨᱥᱟᱞ ᱧᱮᱞ ᱧᱟᱢᱚᱜᱼᱟ ᱟᱨ ᱦᱩᱰᱩᱨ ᱜᱩᱰ ᱜᱩᱰ ᱥᱟᱰᱮ ᱟᱲᱟᱝ ᱥᱟᱰᱮᱭᱟ᱾ ᱚᱱᱟ ᱛᱟᱭᱚᱢ ᱫᱟᱜ ᱮ ᱡᱟᱹᱲᱤᱭᱟ᱾ ᱚᱱᱠᱟ ᱜᱮ ᱱᱩᱠᱤᱱ ᱵᱚᱸᱜᱟ ᱮᱛᱚᱢ ᱟᱨ ᱠᱚᱭᱮ ᱠᱷᱚᱱᱟᱜ ᱟᱹᱪᱩᱨ ᱟᱹᱪᱩᱨ ᱡᱚᱦᱚᱜ ᱛᱟᱹᱠᱤᱡ ᱛᱟᱯᱟᱠᱤᱡ ᱞᱮᱱᱟ ᱠᱤᱱ ᱟᱨ ᱵᱤᱡᱽᱞᱤ ᱵᱤᱞᱤᱫ ᱢᱟᱨᱥᱟᱞ ᱟᱨ ᱦᱩᱰᱩᱨ ᱥᱟᱰᱮ ᱞᱮᱱᱟ᱾ ᱚᱱᱟ ᱵᱤᱡᱽᱞᱤ ᱵᱤᱞᱤᱫ ᱵᱟᱹᱨᱰᱩ ᱦᱩᱰᱩᱨ ᱥᱟᱰᱮ ᱛᱟᱞᱟ ᱠᱷᱚᱱ ᱜᱮ ᱵᱚᱸᱜᱟ ᱵᱩᱨᱩ ᱠᱚ ᱟᱨ ᱜᱚᱡᱚᱢᱩᱛᱤ ᱦᱟᱹᱛᱤ ᱟᱨ ᱩᱥᱟᱹᱫ ᱥᱚᱫᱟᱜᱚᱨ ᱮᱢᱟᱱ ᱠᱚ ᱥᱤᱧ ᱪᱟᱸᱫᱚ, ᱫᱷᱟᱹᱨᱛᱤ ᱯᱩᱨᱤ, ᱧᱤᱫᱟᱹ ᱪᱟᱸᱫᱚ, ᱤᱯᱤᱞ ᱮᱸᱜᱮᱞ ᱮᱢᱟᱱ ᱠᱚ ᱩᱯᱮᱞ ᱮᱱᱟ᱾ ᱟᱫᱚ ᱟᱯᱟᱱ ᱟᱹᱯᱤᱱ ᱡᱟᱭᱜᱟ ᱨᱮ ᱛᱟᱦᱮᱸ ᱠᱟᱛᱮ ᱟᱹᱪᱩᱨ ᱟᱠᱟ ᱜᱮ ᱢᱮᱱᱟᱜ ᱠᱚᱣᱟ᱾ ᱟᱫᱷᱟᱱ ᱠᱚᱣᱟᱜ ᱥᱮᱸᱜᱮᱞ ᱟᱞᱟᱝ ᱞᱚᱞᱚ ᱫᱚ ᱨᱟᱲᱮᱡ ᱟᱠᱟᱱᱟ, ᱚᱱᱟᱛᱮ ᱥᱤᱧ ᱟᱨ ᱧᱤᱫᱟᱹ ᱦᱩᱭ ᱟᱠᱟᱱᱟ᱾ ᱥᱤᱨᱡᱚᱱ ᱮᱱᱟ ᱥᱚᱨᱚᱜᱽᱯᱩᱨᱤ, ᱢᱚᱧᱪᱚᱯᱩᱨᱤ, ᱫᱷᱟᱹᱨᱛᱤᱯᱩᱨᱤ ᱟᱨ ᱯᱟᱛᱟᱞᱯᱩᱨᱤ᱾ ᱥᱟᱱᱟᱢ ᱠᱚᱜᱮ ᱡᱚᱦᱟᱨ᱾ ᱤᱱᱟᱹ ᱛᱟᱭᱚᱢ ᱫᱚᱥᱟᱨ ᱵᱷᱤᱰᱤᱭᱳ ᱨᱮᱵᱚᱱ ᱵᱟᱲᱟᱭ ᱡᱚᱝᱟ ᱫᱚᱥᱟᱨ ᱛᱮ ᱫᱷᱟᱹᱨᱛᱤᱯᱩᱨᱤ ᱥᱤᱨᱡᱚᱱ᱾ ᱥᱟᱱᱟᱢ ᱠᱚᱜᱮ ᱵᱟᱲᱟᱭ ᱛᱟᱵᱚᱱ ᱯᱮ ᱱᱚᱣᱟ ᱠᱚ᱾ ᱱᱚᱣᱟ ᱫᱚ ᱢᱟᱱᱚᱛᱟᱱ ᱜᱳᱵᱤᱱᱫᱚ ᱢᱟᱱᱰᱤ ᱜᱚᱢᱠᱮ ᱛᱟᱹᱠᱤᱱᱟᱜ ᱟᱹᱫᱤᱢ ᱥᱟᱶᱛᱟ ᱥᱟᱬᱮᱥ ᱯᱚᱛᱚᱵ ᱠᱷᱚᱱ ᱛᱩᱢᱟᱹᱞ ᱟᱠᱟᱱᱟ᱾ ᱢᱟ ᱮᱱᱠᱷᱟᱱ ᱥᱟᱱᱟᱢ ᱠᱚᱜᱮ ᱢᱩᱪᱟᱹᱫ ᱨᱮ ᱞᱟᱥᱟᱬᱦᱮᱫ ᱜᱚᱰ ᱡᱚᱦᱟᱨ᱾